ᱵᱟᱝ, ᱚᱱᱟ ᱛᱟᱞᱟᱨᱮ ᱢᱟᱱᱮ ᱢᱤᱫᱴᱮᱡ ᱵᱟᱪᱷᱟᱣ ᱩᱰᱩᱠᱮᱢ, ᱚᱠᱚᱭ ᱫᱚ ᱟᱹᱰᱤ ᱨᱟᱸᱜᱟᱣ ᱥᱤᱵᱤᱞ ᱢᱮᱭᱟ᱾ ᱪᱮᱫ ᱞᱮᱠᱟᱱ ᱦᱟᱹᱠᱩ? ᱰᱟᱹᱲᱠᱟᱹ, ᱯᱩᱴᱷᱤ, ᱪᱚᱲᱜᱚᱡ, ᱜᱟᱹᱲᱟᱹᱭ? ᱡᱚᱦᱟᱨ ᱜᱮ ᱥᱟᱱᱟᱢ ᱠᱚ, ᱫᱚᱲᱦᱟ ᱛᱮ ᱟᱨᱦᱚᱸ ᱛᱤᱦᱤᱧ ᱫᱚ ᱢᱤᱫᱴᱮᱡ ᱦᱟᱹᱠᱩ ᱜᱚᱡ ᱡᱟᱭᱜᱟ ᱨᱮᱧ ᱟᱛᱟᱝ ᱫᱟᱨᱟᱢ ᱠᱮᱫ ᱵᱚᱱᱟ᱾ ᱞᱟᱥᱴ ᱵᱷᱤᱰᱤᱭᱳ ᱨᱮᱫᱚ ᱟᱵᱚ ᱵᱚᱱ ᱧᱮᱞ ᱞᱮᱫᱟ ᱡᱮ ᱦᱟᱞᱩᱣᱟ ᱫᱚᱞ, ᱚᱱᱟ ᱠᱚᱠᱲᱟᱡᱷᱟᱲ ᱰᱤᱥᱴᱨᱤᱠᱴ ᱨᱮᱜᱮ ᱢᱮᱱᱟᱜᱼᱟ᱾ ᱟᱨ ᱛᱤᱦᱤᱧ ᱫᱚ ᱢᱤᱫᱴᱮᱡ ᱜᱟᱰᱟ ᱠᱚ ᱢᱮᱛᱟᱜᱼᱟ ᱥᱟᱢᱠᱟ ᱜᱟᱰᱟ, ᱛᱚ ᱚᱸᱰᱮᱧ ᱦᱮᱡ ᱠᱟᱱᱟ᱾ ᱟᱨ ᱛᱤᱦᱤᱧᱟᱜ ᱵᱷᱤᱰᱤᱭᱳ ᱫᱚ ᱱᱟᱥᱮᱭᱟᱜ ᱤᱭᱩᱱᱤᱠ ᱠᱤᱥᱤᱢ ᱠᱟᱱᱟ, ᱦᱮᱸ, ᱱᱟᱥᱮᱭᱟᱜ ᱤᱭᱩᱱᱤᱠ ᱴᱟᱭᱤᱯ ᱛᱮ ᱦᱩᱭᱩᱜ ᱛᱟᱵᱚᱱᱟ, ᱪᱮᱫᱟᱜ ᱥᱮ ᱛᱤᱦᱤᱧᱟᱜ ᱵᱷᱤᱰᱤᱭᱳ ᱨᱮᱫᱚ ᱟᱵᱚ ᱦᱟᱹᱠᱩ ᱜᱚᱜᱚᱡ ᱦᱚᱲ ᱠᱚᱵᱚᱱ ᱠᱩᱞᱤ ᱠᱚᱣᱟ ᱠᱟᱹᱴᱤᱡ ᱜᱟᱱ ᱦᱟᱹᱠᱩ ᱠᱷᱟᱹᱛᱤᱨ ᱨᱮᱱᱟᱜ ᱠᱩᱭᱥᱚᱱ, ᱢᱟᱱᱮ ᱦᱟᱹᱠᱩ ᱨᱤᱞᱮᱴᱮᱰ ᱠᱩᱭᱥᱚᱱ᱾ ᱟᱫᱚ ᱫᱮᱞᱟ ᱦᱟᱹᱠᱩ ᱜᱚᱜᱚᱡ ᱦᱚᱲ ᱠᱚᱵᱚᱱ ᱧᱮᱞ ᱵᱟᱲᱟ ᱞᱮᱠᱚ ᱜᱮ᱾ ᱮᱭ ᱨᱟᱹᱜᱷᱩ, ᱡᱚᱦᱟᱨ ᱜᱮ᱾ ᱩᱠᱨᱤ ᱠᱚ ᱛᱤᱱᱟᱹᱜ ᱜᱟᱱ ᱦᱟᱹᱠᱩ, ᱩᱠᱨᱤ ᱠᱚ? ᱟᱪᱪᱷᱟ, ᱱᱩᱭ ᱫᱚ ᱦᱩᱭᱩᱜ ᱠᱟᱱᱟ ᱨᱟᱹᱜᱷᱩ ᱫᱟ, ᱟᱞᱮ ᱫᱚ ᱢᱤᱫ ᱜᱟᱛᱮ ᱠᱟᱱ ᱜᱮᱭᱟᱞᱮ᱾ ᱱᱩᱭ ᱫᱚ ᱦᱩᱭᱩᱜ ᱠᱟᱱᱟ ᱨᱟᱹᱜᱷᱩ ᱫᱟ᱾ ᱟᱫᱚ ᱚᱠᱟᱧ ᱢᱮᱱ ᱞᱮᱫ ᱡᱮ ᱦᱟᱹᱠᱩ ᱜᱚᱡ ᱦᱚᱲ ᱠᱚ ᱞᱟᱹᱜᱤᱫ ᱠᱟᱹᱴᱤᱡ ᱜᱟᱱ ᱠᱩᱠᱞᱤᱧ ᱟᱹᱜᱩ ᱠᱟᱜᱼᱟ, ᱛᱚᱵᱮ ᱱᱩᱭ ᱨᱟᱹᱜᱷᱩ ᱫᱟ ᱜᱮ ᱢᱤᱫᱴᱮᱡ ᱠᱩᱠᱞᱤ ᱮᱦᱚᱵ ᱨᱮᱵᱚᱱ ᱞᱟᱦᱟᱭᱟ᱾ ᱟᱪᱪᱷᱟ, ᱨᱟᱹᱜᱷᱩ ᱵᱚᱭᱦᱟ, ᱡᱚᱦᱟᱨ ᱜᱮ᱾ ᱡᱚᱦᱟᱨ, ᱡᱚᱦᱟᱨ᱾ ᱟᱪᱪᱷᱟ, ᱱᱚᱣᱟ ᱠᱚᱨᱮ ᱛᱤᱱᱟᱹᱜ ᱦᱟᱹᱠᱩ ᱢᱮᱱᱟᱜ ᱢᱟ ᱯᱟᱥᱮᱡ ᱮᱢ ᱧᱮᱞ ᱵᱟᱲᱟ ᱟᱠᱟᱫ ᱠᱚᱜᱮ ᱵᱟᱝ? ᱧᱮᱞ ᱠᱟᱜ ᱠᱚᱣᱟᱹᱧ᱾ ᱟᱪᱪᱷᱟ, ᱡᱚᱛᱚ ᱠᱷᱚᱡ ᱪᱤᱞᱤ ᱦᱟᱹᱠᱩ ᱥᱤᱵᱤᱞ ᱢᱮᱭᱟ ᱟᱢ? ये बड़ी अच्छी बात कही आप। ᱵᱟᱵᱟ, ᱦᱟᱹᱠᱩ ᱨᱮ ᱢᱟᱱᱮ ᱦᱟᱹᱠᱩ ᱡᱚᱛᱚ ᱠᱷᱚᱡ ᱪᱤᱞᱤ ᱦᱟᱹᱠᱩ ᱥᱤᱵᱤᱞ ᱢᱮᱭᱟ? ᱟᱪᱪᱷᱟ, ᱚ, ᱪᱚᱲᱜᱚᱡ ᱥᱤᱵᱤᱞᱮᱭᱟ ᱱᱩᱭ ᱫᱚ ᱡᱚᱛᱚ ᱠᱷᱚᱡ᱾ ᱟᱪᱪᱷᱟ, ᱴᱷᱤᱠ ᱜᱮᱭᱟ᱾ ᱯᱷᱟᱥᱴ ᱨᱮᱵᱚᱱ ᱠᱩᱞᱤ ᱠᱮᱫᱮᱭᱟ ᱡᱮ ᱡᱚᱛᱚ ᱠᱷᱚᱡ ᱪᱤᱞᱤ ᱦᱟᱹᱠᱩ ᱥᱤᱵᱤᱞᱮᱭᱟ ᱢᱤᱫ ᱵᱚᱭᱦᱟ, ᱟᱫᱚ ᱩᱱᱤ ᱫᱚᱭ ᱞᱟᱹᱭ ᱠᱮᱫᱟ ᱵᱚᱞᱮ ᱪᱚᱲᱜᱚᱡ᱾ ᱟᱨᱦᱚᱸ ᱵᱚᱱ ᱠᱩᱞᱤ ᱠᱚᱣᱟ, ᱪᱮᱫᱟᱜ ᱥᱮ ᱦᱟᱹᱠᱩ ᱜᱚᱜᱚᱡ ᱦᱚᱲ ᱠᱟᱱᱟ ᱠᱚ, ᱦᱟᱹᱠᱩ ᱠᱚᱨᱮᱱᱟᱜ ᱱᱟᱥᱮᱭᱟᱜ ᱱᱚᱞᱮᱡᱽ ᱫᱚ ᱡᱟᱹᱱᱤᱡ ᱢᱮᱱᱟᱜ ᱛᱟᱠᱚᱣᱟ᱾ ᱦᱚᱯᱚᱱ ᱜᱚ, ᱧᱟᱢ ᱠᱮᱫ ᱠᱚᱣᱟᱢ ᱥᱮ ᱵᱟᱝ? ᱦᱮᱸ? ᱵᱟᱢ ᱧᱟᱢ ᱠᱟᱜ ᱠᱚᱣᱟ? ᱵᱟᱭ, ᱱᱩᱭ ᱦᱚᱯᱚᱱ ᱠᱚᱫᱚ ᱮᱱᱥᱟᱨ ᱵᱟᱭ ᱮᱢᱟᱣᱫᱤᱧᱟ᱾ ᱟᱪᱪᱷᱟ, ᱴᱷᱤᱠ ᱜᱮᱭᱟ, ᱫᱮᱞᱟ ᱟᱨᱦᱚᱸ ᱵᱚᱱ ᱠᱩᱨᱩᱢᱩᱴᱩᱭᱟ ᱞᱟᱦᱟ ᱥᱮᱫ᱾ ᱟᱫᱚ ᱱᱚᱰᱮ ᱢᱤᱫ ᱜᱨᱩᱯ ᱤᱧ ᱧᱟᱢ ᱠᱟᱜ ᱠᱚᱣᱟ, ᱱᱩᱠᱩ ᱫᱚ ᱯᱟᱥᱮᱡ ᱥᱤᱢᱵᱚᱨᱜᱟᱸᱣ ᱨᱮᱱ ᱠᱟᱱᱟ ᱠᱚ᱾ ᱟᱪᱪᱷᱟ, ᱟᱪᱪᱷᱟ, ᱴᱷᱤᱠ ᱜᱮᱭᱟ᱾ ᱟᱪᱪᱷᱟ, ᱟᱢ ᱞᱟᱹᱭ ᱛᱟᱵᱚᱱ ᱢᱮ, ᱟᱪᱪᱷᱟ, ᱡᱚᱛᱚ ᱠᱷᱚᱡ ᱠᱟᱹᱴᱤᱡ ᱦᱟᱹᱠᱩ ᱫᱚ ᱪᱤᱞᱤ ᱢᱮᱱᱛᱮ ᱢᱮᱛᱟᱣ ᱠᱚᱣᱟ ᱥᱮ ᱪᱤᱞᱤ ᱠᱟᱱᱟ ᱠᱚ? ᱡᱚᱛᱚ ᱠᱷᱚᱡ ᱠᱟᱹᱴᱤᱡ ᱦᱟᱹᱠᱩ? ᱦᱮᱸ᱾ ᱩᱱᱠᱩ ᱫᱚᱠᱚ ᱢᱮᱛᱟ ᱠᱚᱣᱟ ᱰᱟᱹᱱ ᱪᱩᱠᱟᱹᱜ᱾ ᱰᱟᱹᱱ ᱪᱩᱠᱟᱹᱜ ᱢᱟᱱᱮ? ᱰᱟᱹᱲᱠᱟᱹ᱾ ᱚ, ᱰᱟᱹᱲᱠᱟᱹ᱾ ᱟᱪᱪᱷᱟ, ᱴᱷᱤᱠ ᱜᱮᱭᱟ᱾ ᱟᱹᱰᱤ ᱨᱟᱭᱤᱴ ᱮ ᱮᱱᱥᱟᱨᱟᱜ ᱵᱚᱱᱟ ᱱᱩᱭ ᱫᱟᱫᱟ ᱦᱚᱲ᱾ ᱱᱩᱭ ᱫᱟᱫᱟ ᱦᱚᱲ ᱮ ᱮᱱᱥᱟᱨᱟᱜ ᱵᱚᱱᱟ ᱡᱮ ᱡᱚᱛᱚ ᱠᱷᱚᱡ ᱠᱟᱹᱴᱤᱡ ᱦᱟᱹᱠᱩ ᱫᱚ ᱰᱟᱹᱲᱠᱟᱹ᱾ ᱟᱫᱚ ᱱᱤᱛ ᱫᱮᱞᱟ ᱟᱨᱦᱚᱸ ᱵᱚᱱ ᱠᱩᱠᱞᱤ ᱠᱚᱣᱟ᱾ ᱱᱚᱰᱮ ᱟᱨᱦᱚᱸ ᱢᱤᱫ ᱜᱨᱩᱯ ᱢᱮᱱᱟᱜ ᱠᱚᱣᱟ, ᱱᱩᱠᱩ ᱦᱚᱸ ᱡᱷᱟᱹᱞᱤ ᱠᱚ ᱚᱨ ᱨᱟᱠᱟᱵ ᱠᱮᱫᱟ, ᱢᱮᱱᱠᱷᱟᱱ ᱵᱮᱪᱟᱨᱟ ᱞᱟᱹᱴᱩ ᱦᱟᱹᱠᱩ ᱫᱚ ᱵᱟᱠᱚ ᱧᱮᱞ ᱧᱟᱢᱚᱜ ᱠᱟᱱᱟ᱾ ᱦᱮᱸ᱾ ᱟᱪᱪᱷᱟ, ᱱᱩᱠᱩ ᱦᱚᱸᱵᱚᱱ ᱠᱩᱞᱤ ᱠᱚᱣᱟ᱾ ᱟᱪᱪᱷᱟ ᱵᱚᱭᱦᱟ, ᱡᱚᱛᱚ ᱠᱷᱚᱡ ᱪᱤᱞᱤ ᱦᱟᱹᱠᱩ ᱥᱤᱵᱤᱞ ᱢᱮᱭᱟ? ᱢᱟᱥᱮ ᱞᱟᱹᱭ ᱛᱟᱞᱟᱝ ᱢᱮ᱾ ᱪᱤᱞᱤ ᱦᱟᱹᱠᱩ? ᱫᱩᱬᱤ ᱦᱟᱹᱠᱩ᱾ ᱫᱩᱬᱤ ᱥᱤᱵᱤᱞ ᱢᱮᱭᱟ, ᱵᱟᱝ? ᱟᱪᱪᱷᱟ, ᱟᱢᱴᱟᱜ ᱵᱚᱭᱦᱟ, ᱡᱚᱛᱚ ᱠᱷᱚᱡ ᱪᱤᱞᱤ ᱦᱟᱹᱠᱩ ᱥᱤᱵᱤᱞ ᱢᱮᱭᱟ? ᱮᱠᱫᱚᱢ ᱥᱟᱹᱞ᱾ ᱥᱟᱹᱞ ᱦᱟᱹᱠᱩ᱾ ᱵᱳᱣᱟᱲ ᱵᱟᱞᱮ ᱧᱟᱢ ᱠᱟᱜ ᱠᱚᱣᱟ, ᱵᱳᱣᱟᱲ ᱠᱚ ᱥᱤᱵᱤᱞ ᱠᱟᱱᱟ᱾ ᱵᱳᱣᱟᱲ ᱠᱚ ᱥᱤᱵᱤᱞᱟ, ᱦᱟᱝ? ᱦᱳᱭ᱾ ᱟᱪᱪᱷᱟ, ᱴᱷᱤᱠ ᱜᱮᱭᱟ᱾ ᱟᱫᱚ ᱛᱤᱱᱟᱹᱜ ᱠᱟᱛᱮ ᱠᱚ ᱧᱟᱢ ᱵᱟᱲᱟ ᱠᱟᱜ ᱠᱚᱣᱟ, ᱟᱵᱚ ᱵᱚᱱ ᱠᱩᱞᱤ ᱠᱚᱣᱟ᱾ ᱦᱚᱯᱚᱱ ᱜᱚ, ᱛᱤᱱᱟᱹᱜ ᱮᱢ ᱧᱟᱢ ᱵᱟᱲᱟ ᱠᱮᱫ ᱠᱚᱣᱟ? ᱵᱟᱹᱱᱩᱜ ᱠᱚᱣᱟ? ᱟᱪᱪᱷᱟ ᱦᱚᱯᱚᱱ ᱜᱚ, ᱢᱤᱫ ᱠᱟᱛᱷᱟ ᱞᱟᱹᱭ ᱢᱮ ᱢᱟᱥᱮ, ᱪᱤᱞᱤ ᱦᱟᱹᱠᱩ ᱡᱚᱛᱚ ᱠᱷᱚᱡ ᱠᱟᱹᱴᱤᱡ ᱮᱢ ᱧᱮᱞ ᱵᱟᱲᱟ ᱟᱠᱟᱫ ᱠᱚᱣᱟ? ᱰᱟᱹᱲᱠᱟᱹ ᱜᱮ, ᱦᱟᱝ? ᱟᱪᱪᱷᱟ, ᱴᱷᱤᱠ ᱜᱮᱭᱟ᱾ ᱦᱚᱯᱚᱱ ᱜᱚ ᱦᱚᱲᱮ ᱞᱟᱹᱭ ᱠᱮᱫᱟ ᱡᱮ ᱰᱟᱹᱲᱠᱟᱹ ᱦᱟᱹᱠᱩ ᱡᱚᱛᱚ ᱠᱷᱚᱡ ᱠᱟᱹᱴᱤᱡ ᱮ ᱧᱮᱞ ᱵᱟᱲᱟ ᱟᱠᱟᱫ ᱠᱚᱣᱟ᱾ ᱱᱚᱸᱰᱮ ᱢᱤᱫᱴᱮᱡ ᱵᱚᱭᱦᱟ ᱢᱮᱱᱟᱭᱟ, ᱮᱠᱪᱩᱭᱮᱞᱤ ᱤᱧ ᱨᱮᱱ ᱜᱟᱛᱮ ᱠᱟᱱ ᱜᱮᱭᱟᱭ, ᱠᱟᱹᱴᱤᱡ ᱩᱱᱤ ᱥᱟᱶ ᱦᱚᱸᱵᱚᱱ ᱨᱚᱯᱚᱲᱟ᱾ ᱮᱭ, ᱡᱚᱦᱟᱨ ᱜᱮ᱾ ᱩᱨᱤ ᱠᱚ ᱦᱟᱹᱠᱩ ᱛᱤᱱᱟᱹᱜ ᱜᱟᱱ? ᱮᱭ, ᱫᱟᱜ ᱩᱰᱤ ᱜᱮᱭᱟ ᱠᱚ, ᱫᱟᱜ᱾ ᱦᱮᱸ? ᱧᱟᱢ ᱫᱚ ᱩᱱᱟᱹᱜ ᱵᱟᱠᱚ ᱧᱟᱢ ᱠᱟᱱᱟ᱾ ᱟᱪᱪᱷᱟ, ᱢᱤᱫ ᱠᱟᱛᱷᱟ ᱞᱟᱹᱭ ᱛᱟᱞᱟᱝ ᱢᱮ, ᱪᱤᱞᱤ ᱦᱟᱹᱠᱩ ᱥᱤᱵᱤᱞ ᱢᱮᱭᱟ ᱡᱚᱛᱚ ᱠᱷᱚᱡ? ᱡᱚᱛᱚ ᱠᱷᱚᱡ ᱫᱚ ᱥᱤᱵᱤᱞ ᱫᱚ ᱢᱮᱱᱟᱜᱼᱟ ᱠᱚᱢᱚᱞ ᱠᱟᱴ᱾ ᱠᱚᱢᱚᱞ ᱠᱟᱴ, ᱱᱩᱭ ᱫᱚ, ᱟᱪᱪᱷᱟ, ᱠᱚᱢᱚᱞ ᱠᱟᱴ ᱥᱤᱵᱤᱞᱮᱭᱟ᱾ ᱴᱷᱤᱠ ᱜᱮᱭᱟ᱾ ᱟᱪᱪᱷᱟ, ᱢᱤᱫᱴᱮᱡ ᱞᱟᱹᱴᱩ ᱜᱚᱜᱚ ᱦᱚᱲ ᱢᱮᱱᱟᱭᱟ, ᱞᱟᱹᱴᱩ ᱜᱚᱜᱚ ᱦᱚᱲ ᱦᱤᱥᱟᱹᱵ ᱛᱮ ᱢᱤᱫᱴᱮᱡ ᱠᱟᱛᱷᱟ ᱵᱚᱱ ᱠᱩᱞᱤᱭᱮᱭᱟ᱾ ᱟᱪᱪᱷᱟ, ᱞᱟᱹᱴᱩ ᱜᱚᱜᱚ, ᱡᱚᱛᱚ ᱠᱷᱚᱡ ᱞᱟᱹᱴᱩ ᱦᱟᱹᱠᱩ ᱪᱤᱞᱤᱢ ᱧᱮᱞ ᱵᱟᱲᱟ ᱟᱠᱟᱫ ᱠᱚᱣᱟ? ᱦᱮᱸ? ᱵᱟᱝ, ᱢᱟᱱᱮ ᱟᱢ ᱧᱮᱞ ᱵᱟᱲᱟ ᱢᱩᱫᱽ ᱨᱮ, ᱢᱟᱱᱮ ᱟᱢ ᱛᱤᱱᱟᱹᱜ ᱮᱢ ᱧᱮᱞ ᱵᱟᱲᱟ ᱟᱠᱟᱫ ᱠᱚᱣᱟ, ᱤᱱᱟᱹ ᱢᱩᱫᱽ ᱨᱮ ᱡᱚᱛᱚ ᱠᱷᱚᱡ ᱞᱟᱹᱴᱩ ᱪᱤᱞᱤᱢ ᱧᱮᱞ ᱟᱠᱟᱫ ᱠᱚᱣᱟ? ᱞᱟᱹᱴᱩ ᱧᱚᱜ ᱠᱚ ᱪᱮ, ᱤᱱᱠᱟ ᱢᱟ ᱵᱟᱠᱚ ᱦᱟᱨᱟᱜ ᱠᱟᱱᱟ, ᱦᱩᱰᱤᱧ ᱠᱟᱱᱟ ᱠᱚ, ᱜᱟᱡᱟᱞ ᱠᱚ᱾ ᱦᱮᱸ? ᱜᱟᱡᱟᱞ ᱦᱟᱹᱠᱩ ᱠᱚ, ᱜᱟᱡᱟᱞ? ᱟᱨ ᱠᱚ ᱵᱳᱣᱟᱞ ᱠᱚ, ᱵᱳᱣᱟᱲ ᱠᱚ᱾ ᱦᱮᱸ, ᱠᱟᱛᱷᱟ ᱫᱚ ᱦᱩᱭᱩᱜ ᱠᱟᱱᱟ, ᱢᱟᱱᱮ ᱟᱹᱰᱤ ᱞᱟᱹᱴᱩ ᱠᱚᱫᱚ ᱵᱟᱭ ᱧᱮᱞ ᱟᱠᱟᱫ ᱠᱚᱣᱟ, ᱟᱫᱚ ᱟᱡ ᱛᱤᱱᱟᱹᱜ ᱮ ᱧᱮᱞ ᱟᱠᱟᱫ ᱠᱚᱫᱚ ᱜᱟᱡᱟᱞ ᱦᱟᱹᱠᱩ ᱠᱚ, ᱵᱳᱣᱟᱲ ᱦᱟᱹᱠᱩ ᱠᱚᱭ ᱞᱟᱹᱭᱮᱫ ᱠᱚᱣᱟ᱾ ᱟᱪᱪᱷᱟ, ᱴᱷᱤᱠ ᱜᱮᱭᱟ, ᱱᱚᱣᱟ ᱠᱩᱠᱞᱤ ᱟᱨᱦᱚᱸ ᱚᱱᱠᱟ ᱜᱮᱵᱚᱱ ᱫᱚᱦᱚᱭᱟ᱾ ᱱᱚᱣᱟ ᱯᱷᱤᱥᱤᱝ ᱥᱯᱚᱴ ᱨᱮᱫᱚ ᱮᱠᱪᱩᱭᱮᱞᱤ ᱟᱭᱢᱟ ᱟᱭᱢᱟ ᱡᱟᱹᱛ ᱨᱮᱱ ᱦᱚᱲ ᱠᱚ ᱥᱮᱴᱮᱨ ᱠᱟᱱᱟ, ᱢᱮᱱᱠᱷᱟᱱ ᱤᱧ ᱫᱚ ᱚᱠᱟ ᱠᱩᱠᱞᱤᱧ ᱫᱚᱦᱚᱭᱮᱫ ᱫᱚ ᱠᱷᱟᱹᱞᱤ ᱦᱚᱲ ᱠᱚᱧ ᱠᱩᱞᱤᱭᱮᱫ ᱠᱚᱣᱟ, ᱟᱵᱚ ᱥᱟᱱᱛᱟᱞ ᱠᱚ᱾ ᱪᱮᱫᱟᱜ ᱥᱮ ᱮᱴᱟᱜ ᱡᱟᱹᱛ ᱤᱧ ᱠᱩᱞᱤ ᱞᱮᱠᱚ ᱠᱷᱟᱡ ᱩᱱᱠᱩ ᱦᱟᱹᱠᱩ ᱧᱩᱛᱩᱢ ᱪᱮᱫ ᱠᱚ ᱞᱟᱹᱭ ᱞᱮᱠᱷᱟᱡ ᱤᱧ ᱦᱚᱸ ᱵᱟᱹᱧ ᱵᱩᱡᱷᱟᱹᱣ ᱞᱮᱠᱷᱟᱡ ᱢᱟ ᱠᱩᱞᱤ ᱠᱟᱛᱮ ᱵᱮᱠᱟᱨ, ᱚᱱᱟ ᱤᱭᱟᱹᱛᱮ ᱠᱷᱟᱹᱞᱤ ᱦᱚᱲ ᱡᱟᱹᱛᱤᱧ ᱠᱩᱞᱤᱭᱮᱫ ᱠᱚᱣᱟ᱾ ᱯᱮᱴᱟᱨᱥᱚᱱ ᱛᱟᱹᱞᱤᱧ ᱢᱮᱱᱟᱜ ᱞᱤᱧᱟᱹ, ᱦᱟᱹᱠᱩ ᱨᱤᱞᱮᱴᱮᱰ ᱠᱩᱭᱥᱪᱮᱱ ᱞᱤᱧ ᱠᱩᱞᱤ ᱵᱟᱲᱟᱭᱮᱫ ᱠᱚᱣᱟ᱾ ᱟᱫᱚᱢ ᱠᱚᱫᱚ ᱠᱳᱱᱳ ᱫᱟᱣ ᱵᱟᱠᱚ ᱮᱢᱟᱣᱞᱤᱧ ᱠᱟᱱᱟ, ᱵᱟᱠᱚ ᱨᱚᱲ ᱟᱹᱞᱤᱧ ᱠᱟᱱᱟ, ᱢᱮᱱᱠᱷᱟᱱ ᱟᱫᱚᱢ ᱠᱚᱫᱚ ᱠᱚ ᱞᱟᱹᱭᱫᱟ᱾ ᱱᱚᱰᱮ ᱢᱤᱫᱴᱮᱡ ᱟᱨᱦᱚᱸ ᱢᱤᱫᱴᱮᱡ ᱢᱟᱨᱟᱝ ᱜᱚ ᱦᱚᱲ ᱢᱮᱱᱟᱭᱟ᱾ ᱢᱟᱨᱟᱝ ᱜᱚ, ᱢᱟᱥᱮ ᱞᱟᱹᱭ ᱢᱮ, ᱪᱤᱞᱤ ᱦᱟᱹᱠᱩ ᱡᱚᱛᱚ ᱠᱷᱚᱡ ᱥᱤᱵᱤᱞ ᱢᱮᱭᱟ? ᱱᱚᱰᱮ ᱠᱚᱭᱚᱜ ᱠᱟᱛᱮ ᱞᱟᱹᱭ, ᱟᱞᱚᱢ ᱞᱟᱡᱟᱜᱼᱟ ᱢᱟᱨᱟᱝ ᱜᱚ᱾ ᱦᱮᱸ? ᱪᱤᱞᱤ ᱦᱟᱹᱠᱩ ᱡᱚᱛᱚ ᱠᱷᱚᱡ ᱥᱤᱵᱤᱞ ᱢᱮᱭᱟ? ᱦᱟᱹᱠᱩ ᱜᱮ ᱵᱟᱹᱧ ᱡᱚᱢ ᱵᱟᱲᱟ ᱟᱠᱟᱫ ᱠᱚᱣᱟ᱾ ᱟᱪᱪᱷᱟ, ᱢᱟᱨᱟᱝ ᱜᱚ ᱦᱚᱲ ᱦᱟᱹᱠᱩ ᱜᱮ ᱵᱚᱞᱮ ᱵᱟᱭ ᱡᱚᱢ ᱵᱟᱲᱟ ᱟᱠᱟᱫ ᱠᱚᱛᱮ ᱵᱟᱭ ᱞᱟᱹᱭ ᱫᱟᱲᱮᱭᱟᱜ ᱠᱟᱱᱟ ᱡᱮ ᱪᱤᱞᱤ ᱦᱟᱹᱠᱩ ᱠᱚ ᱥᱤᱵᱤᱞᱟ ᱡᱚᱛᱚ ᱠᱷᱚᱡ᱾ ᱢᱟᱹᱭ, ᱱᱚᱰᱮ ᱞᱟᱹᱭ ᱯᱮ, ᱡᱚᱛᱚ ᱠᱷᱚᱡ ᱪᱤᱞᱤ ᱦᱟᱹᱠᱩ ᱥᱤᱵᱤᱞ ᱯᱮᱭᱟ? ᱢᱟᱥᱮ ᱞᱟᱹᱭ ᱯᱮ, ᱞᱟᱹᱭ ᱯᱮ, ᱡᱚᱛᱚ ᱠᱷᱚᱡ ᱪᱤᱞᱤ ᱦᱟᱹᱠᱩ ᱥᱤᱵᱤᱞ ᱯᱮᱭᱟ? ᱟᱢ ᱞᱟᱹᱭ ᱢᱮ ᱢᱟᱹᱭ, ᱟᱪᱪᱷᱟ, ᱪᱤᱞᱤ ᱦᱟᱹᱠᱩ ᱥᱤᱵᱤᱞ ᱢᱮᱭᱟ ᱡᱚᱛᱚ ᱠᱷᱚᱡ? ᱵᱳᱣᱟᱲ᱾ ᱵᱳᱣᱟᱲ? ᱦᱮᱸ᱾ ᱟᱪᱪᱷᱟ, ᱴᱷᱤᱠ ᱜᱮᱭᱟ᱾ ᱢᱟᱹᱭ ᱠᱩᱲᱤ ᱞᱟᱹᱭ ᱠᱮᱫᱟ ᱡᱮ ᱵᱳᱣᱟᱲ ᱦᱟᱹᱠᱩ ᱡᱚᱛᱚ ᱠᱷᱚᱡ ᱥᱤᱵᱤᱞ ᱠᱚᱣᱟ᱾ ᱦᱚᱯᱚᱱ ᱜᱚ ᱦᱚᱲᱮ ᱞᱟᱹᱭ ᱵᱚᱱᱟ ᱡᱮ ᱡᱚᱛᱚ ᱠᱷᱚᱡ ᱪᱤᱞᱤ ᱦᱟᱹᱠᱩ ᱞᱟᱹᱴᱩᱢ ᱧᱮᱞ ᱵᱟᱲᱟ ᱟᱠᱟᱫ ᱠᱚᱣᱟ? ᱦᱚᱯᱚᱱ ᱜᱚ ᱢᱟᱥᱮ ᱞᱟᱹᱭ ᱵᱚᱱ ᱢᱮ᱾ ᱟᱪᱪᱷᱟ ᱫᱤᱫᱤ, ᱫᱤᱫᱤ, ᱟᱪᱪᱷᱟ ᱫᱤᱫᱤ, ᱡᱚᱛᱚ ᱠᱷᱚᱡ ᱪᱤᱞᱤ ᱦᱟᱹᱠᱩ ᱞᱟᱹᱴᱩᱢ ᱧᱮᱞ ᱵᱟᱲᱟ ᱟᱠᱟᱫ ᱠᱚᱣᱟ ᱟᱢ ᱧᱮᱞ ᱢᱩᱫᱽ ᱨᱮ? ᱤᱧ? ᱦᱮᱸ? ᱵᱟ, ᱞᱟᱹᱭ ᱢᱮ ᱟᱛᱮ, ᱟᱞᱚᱢ ᱞᱟᱹᱭᱟ᱾ ᱞᱟᱹᱭ ᱢᱮ᱾ ᱪᱤᱞᱤ ᱦᱟᱹᱠᱩ ᱧᱮᱞ ᱠᱟᱜ ᱠᱚᱣᱟ? ᱢᱟᱱᱮ ᱟᱢ ᱧᱮᱞ ᱢᱩᱫᱽ ᱨᱮ ᱪᱤᱞᱤ ᱫᱚ ᱮᱠᱫᱚᱢ ᱞᱟᱹᱴᱩ ᱞᱟᱹᱴᱩ ᱩᱛᱟᱹᱨᱮᱢ ᱧᱮᱞ ᱠᱟᱜ ᱠᱚᱣᱟ? ᱚᱱᱟ ᱞᱟᱹᱭᱟᱹᱧ ᱢᱮᱥᱮ ᱪᱤᱞᱤ ᱦᱟᱹᱠᱩ? ᱢᱟᱱᱮ ᱟᱢ ᱛᱤᱱᱟᱹᱜ ᱦᱟᱹᱠᱩᱢ ᱧᱮᱞ ᱠᱟᱜ ᱠᱚ, ᱢᱟᱱᱮ ᱩᱱᱠᱩ ᱠᱚ ᱢᱩᱫᱽ ᱨᱮ ᱪᱤᱞᱤ ᱦᱟᱹᱠᱩ ᱡᱚᱛᱚ ᱠᱷᱚᱡ ᱞᱟᱹᱴᱩᱢ ᱧᱮᱞ ᱞᱮᱫᱮᱭᱟ? ᱢᱟᱱᱮ ᱵᱳᱣᱟᱲ, ᱢᱟᱹᱝᱜᱽᱨᱤ, ᱡᱤᱭᱟᱹᱞ? ᱩᱱᱠᱩ ᱜᱮᱠᱚ ᱯᱟᱲᱟᱜᱼᱟ᱾ ᱢᱟᱱᱮ ᱟᱢ ᱫᱚ ᱚᱠᱚᱭᱴᱟᱜ ᱮᱢ ᱧᱮᱞ ᱞᱮᱫᱮᱭᱟ? ᱤᱧ ᱫᱚ ᱢᱟᱹᱝᱜᱽᱨᱤ᱾ ᱢᱟᱹᱝᱜᱽᱨᱤ ᱦᱟᱹᱠᱩ, ᱦᱚᱯᱚᱱ ᱜᱚ ᱦᱚᱲ ᱫᱚ ᱢᱟᱹᱝᱜᱽᱨᱤ ᱦᱟᱹᱠᱩ ᱡᱚᱛᱚ ᱠᱷᱚᱡ ᱞᱟᱹᱴᱩᱭ ᱧᱮᱞ ᱞᱮᱫᱮᱭᱟ᱾ ᱟᱨᱦᱚᱸ ᱱᱚᱰᱮ ᱦᱟᱹᱠᱩ ᱜᱚᱡ ᱦᱚᱲᱤᱧ ᱧᱟᱢ ᱠᱟᱜ ᱠᱚᱣᱟ, ᱱᱩᱠᱩ ᱱᱚᱣᱟ ᱜᱨᱩᱯ ᱨᱮᱱ ᱦᱚᱸᱧ ᱠᱩᱞᱤ ᱠᱚ ᱛᱟᱵᱚᱱᱟ᱾ ᱟᱪᱪᱷᱟ, ᱱᱩᱭᱴᱟᱜ ᱫᱤᱫᱤ ᱞᱟᱹᱭ ᱛᱟᱵᱚᱱᱟ᱾ ᱟᱪᱪᱷᱟ ᱫᱤᱫᱤ, ᱡᱚᱛᱚ ᱠᱷᱚᱡ ᱪᱤᱞᱤ ᱦᱟᱹᱠᱩ ᱟᱢ ᱫᱚ ᱠᱟᱹᱴᱤᱡ ᱮᱢ ᱧᱮᱞ ᱠᱟᱜ ᱠᱚᱣᱟ? ᱵᱟᱝ, ᱵᱟᱝ, ᱵᱟᱝ᱾ ᱫᱤᱫᱤ ᱦᱚᱲᱮ ᱞᱟᱹᱭᱟ ᱡᱮ ᱠᱟᱹᱴᱤᱡ ᱪᱤᱞᱤ ᱦᱟᱹᱠᱩᱢ ᱧᱮᱞ ᱠᱟᱜ ᱠᱚᱣᱟ ᱡᱚᱛᱚ ᱠᱷᱚᱡ? ᱟᱢ ᱛᱤᱱᱟᱹᱜ ᱮᱢ ᱧᱮᱞ ᱠᱟᱜ ᱠᱚ ᱩᱱᱠᱩ ᱠᱚ? ᱟᱪᱪᱷᱟ, ᱫᱤᱫᱤ ᱦᱚᱲᱮ ᱞᱟᱹᱭ ᱠᱮᱫᱟ ᱥᱮᱛᱟ ᱤᱪᱟᱹᱜ ᱡᱚᱛᱚ ᱠᱷᱚᱡ ᱠᱟᱹᱴᱤᱡ ᱮ ᱧᱮᱞ ᱠᱟᱜ ᱠᱚᱣᱟ᱾ ᱟᱫᱚ ᱱᱚᱰᱮ ᱚᱠᱟ ᱠᱩᱠᱞᱤᱧ ᱠᱩᱠᱞᱤᱭᱮᱫ ᱠᱚ, ᱟᱫᱚᱢ ᱦᱚᱲ ᱫᱚᱠᱚ ᱟᱹᱲᱤᱥᱚᱜ ᱠᱟᱱᱟ ᱵᱚᱞᱮ, ᱢᱤᱛᱟᱹᱧ ᱠᱟᱱᱟ ᱠᱚ ᱪᱮ ᱟᱢ ᱫᱚ ᱦᱟᱺᱰᱤᱢ ᱧᱩ ᱟᱹᱜᱩ ᱟᱠᱟᱫᱼᱟ ᱥᱮ ᱪᱮᱫ? ᱚᱱᱟ ᱦᱚᱸ ᱵᱚᱞᱮ ᱮᱲ ᱥᱟᱞᱟ ᱜᱮ, ᱚᱱᱠᱟ ᱠᱚ ᱢᱤᱛᱟᱹᱧ ᱠᱟᱱᱟ᱾ ᱟᱫᱚ ᱤᱧ ᱫᱚ ᱠᱳᱱᱳ ᱯᱷᱟᱨᱟᱠ ᱵᱟᱝ ᱯᱟᱲᱟᱣᱤᱧ ᱠᱟᱱᱟ᱾ ᱡᱚᱦᱟᱨ ᱜᱮ ᱵᱨᱚ᱾ ᱟᱪᱪᱷᱟ, ᱞᱟᱹᱭ ᱛᱟᱞᱟᱝ ᱢᱮ ᱢᱟᱥᱮ, ᱡᱚᱛᱚ ᱠᱷᱚᱡ ᱪᱤᱞᱤ ᱦᱟᱹᱠᱩ ᱥᱤᱵᱤᱞ ᱢᱮᱭᱟ? ᱡᱚᱛᱚ ᱠᱷᱚᱡ ᱥᱤᱵᱤᱞ ᱫᱚ ᱟᱹᱞᱤᱧ ᱞᱤᱧ ᱧᱟᱢ ᱠᱮᱫᱮᱭᱟ, ᱩᱱᱤ ᱜᱮᱞᱤᱧ ᱞᱟᱹᱭᱟ, ᱠᱚᱢᱚᱞ ᱠᱟᱴ ᱞᱤᱧ ᱧᱟᱢ ᱠᱮᱫᱮᱭᱟ᱾ ᱠᱚᱢᱚᱞ ᱠᱟᱴ, ᱟᱪᱪᱷᱟ, ᱟᱪᱪᱷᱟ, ᱠᱚᱢᱚᱞ ᱠᱟᱴ, ᱱᱩᱠᱤᱱ ᱵᱚᱞᱮ ᱠᱚᱢᱚᱞ ᱠᱟᱴ ᱠᱤᱱ ᱧᱟᱢ ᱠᱮᱫᱮᱭᱟ, ᱟᱨ ᱠᱚᱢᱚᱞ ᱠᱟᱴ ᱦᱟᱹᱠᱩ ᱵᱚᱞᱮ ᱱᱩᱭᱴᱟᱜ ᱵᱚᱭᱦᱟ ᱫᱚ ᱥᱤᱵᱤᱞᱮᱭᱟ᱾ ᱢᱟᱥᱮ ᱩᱰᱩᱠᱮᱢ᱾ ᱵᱟᱯ ᱨᱮ, ᱛᱟᱢᱟᱢ ᱦᱟᱸ? ᱴᱷᱤᱠ ᱜᱮᱭᱟ, ᱢᱤᱫ ᱥᱟᱡᱽ, ᱵᱟᱨ ᱥᱟᱡᱽ, ᱦᱟᱸ᱾ ᱟᱭᱢᱟ ᱠᱚᱢᱤᱭᱩᱱᱤᱴᱤ ᱨᱮᱱ ᱦᱚᱲ ᱱᱚᱰᱮ ᱠᱚ ᱥᱮᱴᱮᱨ ᱠᱟᱱᱟ, ᱢᱮᱱᱠᱷᱟᱱ ᱟᱵᱚ ᱥᱟᱱᱛᱟᱞ ᱠᱚᱦᱚᱸ ᱢᱮᱱᱟᱜ ᱠᱚᱣᱟ, ᱢᱮᱱᱠᱷᱟᱱ ᱱᱩᱠᱩ ᱯᱮ ᱧᱮᱞ ᱫᱟᱲᱮ ᱠᱚ ᱠᱟᱱ, ᱱᱩᱠᱩ ᱫᱚ ᱵᱚᱰᱚ ᱠᱚᱢᱤᱭᱩᱱᱤᱴᱤ ᱨᱮᱱ ᱦᱚᱲ ᱠᱟᱱᱟ ᱠᱚ᱾ ᱱᱩᱠᱩ ᱫᱚ ᱱᱚᱝᱠᱟ ᱡᱷᱟᱹᱠᱟᱹᱭ ᱟᱨ ᱠᱷᱟᱹᱞᱟᱹᱭ ᱠᱚ ᱟᱹᱜᱩᱭᱟ ᱟᱨ ᱡᱷᱟᱹᱠᱟᱹᱭ ᱛᱮᱠᱚ ᱜᱚᱡ ᱠᱚᱣᱟ᱾ ᱦᱚᱯᱚᱱ ᱜᱚ, ᱵᱟᱹᱲᱤᱡ ᱵᱩᱡᱷᱟᱹᱣ ᱨᱮᱱᱟᱜ ᱠᱟᱛᱷᱟ ᱵᱟᱹᱱᱩᱜᱼᱟ, ᱦᱮᱸ? ᱟᱪᱪᱷᱟ, ᱡᱚᱛᱚ ᱠᱷᱚᱡ ᱪᱤᱞᱤ ᱦᱟᱹᱠᱩ ᱡᱚᱛᱚ ᱠᱷᱚᱡ ᱠᱟᱹᱴᱤᱡ ᱮᱢ ᱧᱮᱞ ᱠᱟᱜ ᱠᱚᱣᱟ ᱟᱢᱟᱜ ᱧᱮᱞ ᱢᱩᱫᱽ ᱨᱮ? ᱢᱟᱹᱭ, ᱟᱯᱮ ᱦᱚᱧ ᱠᱩᱞᱤ ᱯᱮᱭᱟ᱾ ᱢᱟᱥᱮ ᱞᱟᱹᱭ ᱛᱟᱞᱟᱝ ᱢᱮ᱾ ᱡᱚᱛᱚ ᱠᱷᱚᱡ ᱠᱟᱹᱴᱤᱡ ᱫᱚ ᱩᱱᱠᱩ ᱰᱟᱹᱲᱠᱟᱹ ᱦᱟᱹᱠᱩ ᱠᱟᱹᱴᱤᱡ ᱩᱛᱟᱹᱨᱟ᱾ ᱦᱚᱯᱚᱱ ᱜᱚ ᱟᱹᱰᱤ ᱨᱟᱭᱤᱴ ᱠᱟᱛᱷᱟᱭ ᱞᱟᱹᱭ ᱠᱟᱜᱼᱟ, ᱡᱚᱛᱚ ᱠᱷᱚᱡ ᱠᱟᱹᱴᱤᱡ ᱩᱛᱟᱹᱨ ᱦᱟᱹᱠᱩ ᱫᱚ ᱰᱟᱹᱲᱠᱟᱹ᱾ ᱟᱨ ᱱᱩᱭᱴᱟᱜ ᱫᱤᱫᱤ ᱦᱚᱲ ᱵᱚᱱ ᱠᱩᱞᱤᱭᱮᱭᱟ, ᱡᱚᱛᱚ ᱠᱷᱚᱡ ᱞᱟᱹᱴᱩ ᱦᱟᱹᱠᱩ ᱪᱤᱞᱤᱧ ᱧᱮᱞ ᱠᱟᱜ ᱠᱚᱣᱟ? ᱟᱪᱪᱷᱟ, ᱴᱷᱤᱠ ᱜᱮᱭᱟ, ᱫᱤᱫᱤ ᱦᱚᱲ ᱵᱟᱭ ᱵᱟᱰᱟᱭᱟ᱾ ᱟᱪᱪᱷᱟ, ᱢᱤᱫ ᱠᱟᱛᱷᱟ ᱞᱟᱹᱭ ᱛᱟᱞᱟᱝ ᱢᱮ ᱵᱚᱭᱦᱟ, ᱡᱚᱛᱚ ᱠᱷᱚᱡ ᱪᱤᱞᱤ ᱦᱟᱹᱠᱩ ᱥᱤᱵᱤᱞ ᱢᱮᱭᱟ? ᱢᱟᱥᱮ ᱞᱟᱹᱭ ᱛᱟᱞᱟᱝ ᱢᱮ᱾ ᱤᱧ? ᱦᱮᱸ? ᱦᱟᱹᱠᱩ ᱢᱩᱫᱽ ᱨᱮ ᱢᱟᱱᱮ? ᱦᱟᱹᱠᱩ ᱢᱩᱫᱽ ᱨᱮ ᱤᱧ ᱫᱚ ᱪᱚᱲᱜᱚᱡ᱾ ᱡᱚᱛᱚ ᱠᱷᱚᱡ ᱪᱚᱲᱜᱚᱡ ᱥᱤᱵᱤᱞᱮᱭᱟ᱾ ᱟᱪᱪᱷᱟ, ᱴᱷᱤᱠ ᱜᱮᱭᱟ᱾ ᱟᱨ ᱱᱚᱣᱟ ᱠᱟᱛᱷᱟᱢ ᱞᱟᱹᱭ ᱫᱟᱲᱮ ᱠᱮᱭᱟ ᱡᱮ ᱪᱤᱞᱤ ᱦᱟᱹᱠᱩ ᱡᱚᱢ ᱞᱮᱠᱚ ᱠᱷᱟᱡ ᱟᱵᱚᱣᱟᱜ ᱦᱚᱲᱢᱚ ᱞᱟᱹᱜᱤᱫ ᱢᱚᱡᱽ ᱦᱩᱭ ᱠᱚᱜᱼᱟ? ᱪᱚᱰᱜᱚᱡ ᱜᱮ᱾ ᱟᱪᱪᱷᱟ, ᱱᱩᱭ ᱞᱟᱹᱭ ᱠᱮᱫᱟ ᱪᱚᱰᱜᱚᱡ, ᱢᱮᱱᱠᱷᱟᱱ ᱤᱧᱟᱹᱜ ᱵᱟᱰᱟᱭ ᱞᱮᱠᱟ ᱛᱮᱫᱚ ᱵᱚᱞᱮ ᱡᱤᱭᱟᱹᱞ ᱦᱟᱹᱠᱩ᱾ ᱟᱪᱪᱷᱟ, ᱵᱟᱝ ᱪᱤᱠᱟᱹᱜ ᱠᱟᱱᱟ, ᱱᱚᱣᱟ ᱠᱩᱠᱞᱤ ᱟᱨᱦᱚᱸ ᱵᱚᱱ ᱨᱟᱹᱠᱷᱤ ᱡᱚᱜᱟᱣᱟ᱾ ᱧᱟᱢ ᱵᱟᱲᱟ ᱠᱮᱫ ᱠᱚᱣᱟ? ᱦᱮᱸ, ᱧᱟᱢ ᱠᱮᱫ ᱠᱚᱣᱟ, ᱵᱟᱨᱭᱟ ᱢᱚᱛᱚ ᱭᱟ? ᱦᱮᱸ᱾ ᱵᱟ, ᱢᱟᱱᱮ ᱵᱩᱡᱷᱟᱹᱣ ᱠᱟᱱᱟ ᱱᱩᱭ ᱫᱚ ᱱᱤᱛ ᱜᱮ ᱦᱮᱡ ᱠᱟᱱᱟ, ᱚᱱᱟ ᱠᱷᱟᱹᱛᱤᱨ᱾ ᱦᱳᱭ, ᱦᱳᱭ᱾ ᱟᱪᱪᱷᱟ, ᱢᱤᱫ ᱠᱟᱛᱷᱟᱧ ᱠᱩᱞᱤ ᱢᱮᱭᱟ, ᱡᱚᱛᱚ ᱠᱷᱚᱡ ᱪᱤᱞᱤ ᱦᱟᱹᱠᱩ ᱥᱤᱵᱤᱞ ᱢᱮᱭᱟ? ᱡᱚᱛᱚ ᱠᱷᱚᱡ ᱵᱟᱢᱵᱤ ᱦᱟᱹᱠᱩ᱾ ᱵᱟ, ᱟᱪᱪᱷᱟ, ᱢᱚᱡᱽ ᱠᱟᱛᱷᱟᱭ ᱞᱟᱹᱭ ᱠᱮᱜᱼᱟ, ᱡᱚᱛᱚ ᱠᱷᱚᱡ ᱵᱟᱢᱵᱤ ᱦᱟᱹᱠᱩ ᱥᱤᱵᱤᱞᱟᱠᱚ᱾ ᱟᱨ ᱢᱤᱫᱴᱮᱡ ᱠᱟᱛᱷᱟᱧ ᱠᱩᱞᱤ ᱢᱮᱭᱟ ᱡᱮ ᱪᱤᱞᱤ ᱦᱟᱹᱠᱩ ᱡᱚᱢ ᱛᱮ ᱵᱚᱞᱮ ᱟᱵᱚᱣᱟᱜ ᱦᱚᱲᱢᱚ ᱞᱟᱹᱜᱤᱫ ᱢᱚᱡᱟ? ᱟᱵᱚᱣᱟᱜ ᱞᱟᱹᱜᱤᱫ? ᱦᱮᱸ, ᱟᱵᱚ ᱦᱚᱲᱢᱚ ᱞᱟᱹᱜᱤᱫ᱾ ᱢᱟᱝᱜᱽᱨᱤ ᱦᱟᱹᱠᱩ᱾ ᱟᱪᱪᱷᱟ, ᱢᱟᱝᱜᱽᱨᱤ ᱱᱩᱭ ᱞᱟᱹᱭ ᱠᱮᱫᱟ᱾ ᱫᱤᱫᱤ, ᱧᱟᱢ ᱵᱟᱲᱟ ᱠᱮᱫ ᱠᱚᱣᱟᱢ? ᱦᱮᱸ, ᱛᱤᱱᱟᱹᱜ ᱜᱟᱱ? ᱛᱷᱚᱲᱟ ᱜᱮ ᱧᱚᱜ ᱜᱤᱧ ᱦᱮᱡ ᱠᱟᱱᱟ ᱤᱧ ᱦᱚᱸ᱾ ᱚ, ᱟᱪᱪᱷᱟ᱾ ᱟᱪᱪᱷᱟ, ᱟᱢ ᱞᱟᱹᱭ ᱛᱟᱵᱚᱱ ᱢᱮ ᱡᱮ ᱡᱚᱛᱚ ᱠᱷᱚᱡ ᱪᱤᱞᱤ ᱦᱟᱹᱠᱩ ᱥᱤᱵᱤᱞ ᱢᱮᱭᱟ? ᱤᱧ ᱫᱚ ᱡᱤᱭᱟᱹᱞ ᱦᱟᱹᱠᱩ ᱥᱤᱵᱤᱞ᱾ ᱟᱹᱰᱤ ᱢᱚᱡᱽ ᱠᱟᱛᱷᱟᱭ ᱞᱟᱹᱭ ᱠᱮᱫᱟ᱾ ᱤᱧ ᱚᱠᱟᱧ ᱠᱩᱥᱤᱭᱟᱜᱼᱟ, ᱱᱩᱭ ᱫᱤᱫᱤ ᱦᱚᱲ ᱦᱚᱸ ᱡᱤᱭᱟᱹᱞ ᱦᱟᱹᱠᱩ ᱜᱮᱭ ᱠᱩᱥᱤᱭᱟᱠᱚᱣᱟ ᱵᱚᱞᱮ, ᱚᱱᱟ ᱠᱷᱟᱹᱛᱤᱨ ᱥᱟᱨᱦᱟᱣ ᱤᱧ ᱮᱢᱟᱭ ᱠᱟᱱᱟ᱾ ᱟᱫᱚ ᱱᱚᱣᱟ ᱠᱩᱠᱞᱤ ᱟᱨᱦᱚᱸ ᱵᱚᱱ ᱨᱟᱹᱠᱷᱤ ᱡᱚᱜᱟᱣᱟ᱾ ᱟᱵᱚ ᱢᱩᱱᱵᱟᱭ ᱱᱟ? ᱢᱩᱱᱟᱠᱷᱟᱭ? ᱫᱮ, ᱫᱮ, ᱢᱩᱱᱜᱟᱱ᱾ ᱴᱟᱭᱤᱢ ᱛᱚ ᱫᱟᱵᱚ ᱫᱚᱝ ᱱᱟ᱾ ᱚ, ᱟᱪᱪᱷᱟ, ᱴᱷᱤᱠ ᱦᱮ, ᱴᱷᱤᱠ ᱦᱮ᱾ ᱠᱭᱟ ᱱᱟᱢ ᱦᱮ ᱵᱨᱳ? ᱢᱮᱨᱟ ᱱᱟᱢ ᱥᱳᱢᱮᱱ ᱦᱮ᱾ ᱱᱩᱭ ᱵᱚᱭᱦᱟᱭ ᱢᱮᱛᱟᱣ ᱫᱤᱧᱟᱹ, ᱵᱚᱞᱮ ᱟᱡ ᱦᱚᱸᱧ ᱫᱮᱠᱷᱟᱣ ᱮᱭᱟ᱾ ᱟᱪᱪᱷᱟ, ᱴᱷᱤᱠ ᱜᱮᱭᱟ, ᱱᱩᱭ ᱦᱚᱸᱧ ᱫᱮᱠᱷᱟᱣ ᱠᱮᱫᱮᱭᱟ᱾ ᱦᱟᱹᱠᱩ ᱜᱚᱡ ᱜᱚᱡ ᱛᱮ ᱱᱚᱣᱟ ᱢᱩᱪᱟᱹᱫ ᱥᱮᱫ ᱤᱧ ᱦᱮᱡ ᱮᱱᱟ᱾ ᱱᱚᱰᱮ ᱟᱨᱦᱚᱸ ᱢᱤᱫ ᱜᱨᱩᱯ ᱢᱮᱱᱟᱜ ᱠᱚᱣᱟ, ᱦᱚᱯᱚᱱ ᱜᱚ ᱛᱟᱠᱚ ᱠᱚ᱾ ᱟᱪᱪᱷᱟ, ᱢᱤᱫ ᱠᱟᱛᱷᱟᱧ ᱠᱩᱞᱤ ᱢᱮᱭᱟ, ᱡᱚᱛᱚ ᱠᱷᱚᱡ ᱪᱤᱞᱤ ᱦᱟᱹᱠᱩ ᱠᱟᱹᱴᱤᱡ ᱮᱢ ᱧᱮᱞ ᱠᱟᱜ ᱠᱚᱣᱟ ᱟᱢ ᱧᱮᱞ ᱢᱩᱫᱽ ᱨᱮ? ᱟᱪᱪᱷᱟ, ᱴᱷᱤᱠ ᱜᱮᱭᱟ, ᱢᱚᱡᱽ ᱠᱟᱛᱷᱟᱭ ᱞᱟᱹᱭ ᱠᱮᱫᱟ᱾ ᱟᱪᱪᱷᱟ, ᱟᱨ ᱢᱤᱫᱴᱮᱡ ᱠᱟᱛᱷᱟ ᱞᱟᱹᱭ ᱢᱮ, ᱡᱚᱛᱚ ᱠᱷᱚᱡ ᱪᱤᱞᱤ ᱦᱟᱹᱠᱩ ᱥᱤᱵᱤᱞ ᱢᱮᱭᱟ? ᱡᱚᱛᱚ ᱠᱷᱚᱡ ᱪᱤᱞᱤ ᱦᱟᱹᱠᱩ? ᱰᱟᱹᱲᱠᱟᱹ ᱦᱟᱹᱠᱩ᱾ ᱵᱟᱝ, ᱥᱤᱵᱤᱞ, ᱥᱤᱵᱤᱞ᱾ ᱥᱤᱵᱤᱞ ᱩᱱᱠᱩ ᱜᱮᱠᱚ ᱥᱤᱵᱤᱞᱟ᱾ ᱟᱪᱪᱷᱟ, ᱰᱟᱹᱲᱠᱟᱹ ᱦᱟᱹᱠᱩ ᱥᱤᱵᱤᱞᱮᱭᱟ ᱟᱨ ᱡᱚᱛᱚ ᱠᱷᱚᱡ ᱠᱟᱹᱴᱤᱡ ᱦᱟᱹᱠᱩ ᱰᱟᱹᱲᱠᱟᱹ ᱦᱟᱹᱠᱩ᱾ ᱢᱮᱱᱠᱷᱟᱱ ᱨᱟᱭᱤᱴ ᱠᱟᱛᱷᱟᱭ ᱞᱟᱹᱭ ᱠᱮᱜᱼᱟ, ᱡᱚᱛᱚ ᱠᱷᱚᱡ ᱠᱟᱹᱴᱤᱡ ᱦᱟᱹᱠᱩ ᱫᱚ ᱰᱟᱹᱲᱠᱟᱹ ᱦᱟᱹᱠᱩ᱾ ᱟᱪᱪᱷᱟ, ᱢᱤᱫᱴᱮᱡ ᱫᱟᱫᱟ ᱟᱨᱦᱚᱸ ᱱᱚᱰᱮ ᱵᱚᱱ ᱧᱟᱢ ᱠᱮᱫᱮᱭᱟ᱾ ᱱᱚᱰᱮ ᱠᱚᱭᱚᱜ ᱛᱟᱞᱟᱝ ᱢᱮ ᱛᱮ᱾ ᱧᱟᱢ ᱵᱟᱲᱟ ᱠᱮᱫ ᱠᱚᱣᱟᱢ? ᱦᱮᱸ, ᱵᱮᱜᱚᱨ ᱜᱮᱭᱟ᱾ ᱦᱮᱸ? ᱵᱮᱜᱚᱨ ᱜᱮᱭᱟ ᱢᱟᱱᱮ ᱵᱟᱢ ᱧᱟᱢ ᱠᱟᱜ ᱠᱚᱣᱟ? ᱟᱪᱪᱷᱟ, ᱴᱷᱤᱠ ᱜᱮᱭᱟ, ᱡᱚᱛᱚ ᱠᱷᱚᱡ ᱪᱤᱞᱤ ᱦᱟᱹᱠᱩ ᱞᱟᱹᱴᱩᱢ ᱧᱮᱞ ᱠᱟᱜ ᱠᱚᱣᱟ ᱟᱢ ᱧᱮᱞ ᱢᱩᱫᱽ ᱨᱮ? ᱟᱢ ᱧᱮᱞ ᱢᱩᱫᱽ ᱨᱮ ᱡᱚᱛᱚ ᱠᱷᱚᱡ ᱞᱟᱹᱴᱩ ᱪᱤᱞᱤᱢ ᱧᱮᱞ ᱠᱟᱜ ᱠᱚᱣᱟ? ᱪᱤᱞᱤᱧ ᱧᱮᱞ ᱠᱟᱜ ᱠᱚᱣᱟ? ᱥᱟᱹᱞ ᱦᱟᱹᱠᱩ᱾ ᱥᱟᱹᱞ ᱦᱟᱹᱠᱩ᱾ ᱩᱱᱠᱩ ᱠᱷᱚᱡ ᱞᱟᱹᱴᱩ ᱟᱨᱦᱚᱸ? ᱵᱟᱹᱧ ᱧᱮᱞ ᱠᱟᱜ ᱠᱚᱣᱟ᱾ ᱚ, ᱟᱪᱪᱷᱟ, ᱱᱩᱭ ᱫᱚ ᱛᱤᱱᱟᱹᱜ ᱧᱮᱞ ᱠᱟᱜ ᱠᱚ ᱢᱩᱫᱽ ᱨᱮᱫᱚ ᱥᱟᱹᱞ ᱦᱟᱹᱠᱩ ᱡᱚᱛᱚ ᱠᱷᱚᱡ ᱞᱟᱹᱴᱩᱭ ᱧᱮᱞ ᱠᱟᱜ ᱠᱚᱣᱟ᱾ ᱟᱫᱚ ᱱᱤᱛᱚᱜ ᱫᱚᱞᱤᱧ ᱨᱟᱠᱟᱵᱚᱜᱼᱟ᱾ ᱟᱫᱚ ᱨᱟᱠᱟᱵᱚᱜ ᱨᱟᱠᱟᱵᱚᱜ ᱛᱮ ᱛᱤᱱᱟᱹᱜ ᱦᱚᱲᱤᱧ ᱧᱟᱢ ᱠᱚᱣᱟ ᱟᱨᱦᱚᱸᱧ ᱠᱩᱞᱤ ᱠᱚ ᱛᱟᱵᱚᱱᱟ᱾ ᱱᱚᱰᱮ ᱟᱨᱦᱚᱸ ᱢᱤᱫ ᱜᱚᱲᱚᱢᱵᱟ ᱦᱚᱲ᱾ ᱟᱪᱪᱷᱟ ᱜᱚᱲᱚᱢᱵᱟ, ᱟᱢ ᱫᱚ ᱪᱤᱞᱤᱢ ᱥᱮᱸᱫᱽᱨᱟᱭᱮᱫ ᱠᱚᱣᱟ? ᱦᱟᱹᱠᱩ᱾ ᱦᱟᱹᱠᱩ ᱜᱮ, ᱢᱟᱱᱮ ᱪᱚᱯᱚᱫ ᱪᱚᱯᱚᱫ ᱛᱮᱫᱚ ᱦᱟᱱᱮ ᱫᱟᱜ, ᱢᱮᱱᱠᱷᱟᱱ ᱚᱠᱚᱭ ᱠᱚ ᱦᱟᱹᱠᱩ ᱫᱚ ᱪᱚᱴ ᱛᱮᱠᱚ ᱫᱚᱱ ᱫᱟᱲᱮᱭᱟᱜᱼᱟ, ᱩᱱᱠᱩ ᱫᱚᱠᱚ ᱜᱷᱩᱴᱩ ᱛᱮᱠᱚ ᱨᱟᱠᱟᱵ ᱵᱟᱲᱟ ᱠᱚᱜᱼᱟ, ᱦᱮᱸ ᱥᱮ? ᱪᱚᱰᱜᱚᱡ ᱠᱚ ᱨᱟᱠᱟᱵ᱾ ᱟᱪᱪᱷᱟ, ᱢᱤᱫᱴᱮᱡ ᱠᱟᱛᱷᱟᱧ ᱠᱩᱞᱤ ᱢᱮᱭᱟ, ᱡᱚᱛᱚ ᱠᱷᱚᱡ ᱪᱤᱞᱤ ᱦᱟᱹᱠᱩ ᱥᱤᱵᱤᱞ ᱢᱮᱭᱟ? ᱡᱚᱛᱚ ᱠᱷᱚᱡ? ᱦᱮᱸ? ᱞᱩᱛᱩᱨ᱾ ᱚ, ᱞᱤᱛᱩᱲ ᱦᱟᱹᱠᱩ᱾ ᱦᱳᱭ, ᱞᱤᱛᱩᱲ᱾ ᱧᱩᱛᱩᱢᱤᱧ ᱟᱸᱡᱚᱢ ᱠᱟᱜᱼᱟ, ᱢᱮᱱᱠᱷᱟᱱ ᱵᱟᱹᱧ ᱩᱨᱩᱢ ᱠᱟᱜ ᱠᱚᱣᱟ᱾ ᱞᱤᱛᱩᱲ ᱦᱟᱹᱠᱩ᱾ ᱟᱪᱪᱷᱟ ᱦᱚᱯᱚᱱ ᱵᱟ, ᱟᱨ ᱢᱤᱫᱴᱮᱡ ᱠᱟᱛᱷᱟᱧ ᱠᱩᱞᱤ ᱢᱮᱭᱟ᱾ ᱦᱮᱸ, ᱢᱟ᱾ ᱡᱚᱛᱚ ᱠᱷᱚᱡ ᱱᱚᱣᱟ ᱫᱷᱟᱹᱨᱛᱤ ᱨᱮ ᱪᱤᱞᱤ ᱦᱟᱹᱠᱩ ᱠᱟᱹᱴᱤᱡ ᱮᱢ ᱧᱮᱞ ᱠᱟᱜ ᱠᱚᱣᱟ? ᱢᱟᱱᱮ ᱟᱢ ᱛᱤᱱᱟᱹᱜ ᱮᱢ ᱧᱮᱞ ᱠᱟᱜ ᱠᱚ, ᱛᱚ ᱩᱱᱠᱩ ᱠᱚ ᱢᱩᱫᱽ ᱨᱮ ᱪᱤᱞᱤ ᱫᱚ ᱡᱚᱛᱚ ᱠᱷᱚᱡ ᱠᱟᱹᱴᱤᱡ ᱮᱢ ᱧᱮᱞ ᱠᱟᱜ ᱠᱚᱣᱟ? ᱰᱟᱹᱲᱠᱟᱹ᱾ ᱟᱪᱪᱷᱟ, ᱢᱚᱡᱽ ᱠᱟᱛᱷᱟᱭ ᱞᱟᱹᱭ ᱠᱮᱫᱟ, ᱰᱟᱹᱲᱠᱟᱹ ᱦᱟᱹᱠᱩ᱾ ᱟᱹᱰᱤ ᱜᱷᱟᱹᱲᱤᱡ ᱮᱢ ᱦᱩᱫᱤᱥ ᱮᱱ ᱫᱚ, ᱯᱟᱥᱮᱡ ᱟᱨᱦᱚᱸ ᱡᱟᱹᱱᱤᱡ ᱮᱢ ᱧᱮᱞ ᱠᱟᱜ ᱠᱚᱣᱟ ᱠᱟᱹᱴᱤᱡ ᱠᱚ, ᱥᱮ ᱵᱟᱝ? ᱥᱮᱛᱟ ᱤᱪᱟᱹᱜ᱾ ᱚ, ᱥᱮᱛᱟ ᱤᱪᱟᱹᱜ᱾ ᱟᱪᱪᱷᱟ, ᱴᱷᱤᱠ ᱜᱮᱭᱟ, ᱚᱱᱟᱜᱮ ᱱᱩᱭ ᱫᱚᱭ ᱦᱩᱫᱤᱥᱚᱜ ᱠᱟᱱ ᱛᱟᱦᱮᱱᱟ, ᱢᱮᱱᱠᱷᱟᱱ ᱰᱟᱹᱲᱠᱟᱹᱭ ᱞᱟᱹᱭ ᱠᱮᱫᱟ, ᱥᱟᱹᱨᱤ ᱠᱟᱛᱷᱟ ᱠᱟᱱᱟ᱾ ᱱᱚᱣᱟ ᱦᱟᱹᱠᱩ ᱜᱚᱡ ᱡᱟᱭᱜᱟ ᱨᱮ ᱦᱮᱡ ᱠᱟᱛᱮ ᱱᱟᱥᱮᱭᱟᱜ ᱱᱟᱣᱟ ᱴᱨᱟᱭ ᱦᱩᱭᱱᱟ, ᱠᱩᱥᱤᱧ ᱟᱹᱭᱠᱟᱹᱣ ᱠᱮᱫᱟ᱾ ᱟᱨ ᱟᱯᱮ ᱪᱮᱫ ᱞᱮᱠᱟ ᱯᱮ ᱟᱹᱭᱠᱟᱹᱣ ᱠᱮᱫᱟ, ᱞᱟᱹᱭᱟᱹᱧ ᱯᱮ ᱫᱟᱭᱟ ᱠᱟᱛᱮ᱾ ᱟᱫᱚ ᱤᱧ ᱵᱟᱰᱟᱭ ᱞᱮᱠᱟᱛᱮ ᱡᱚᱛᱚ ᱠᱷᱚᱡ ᱠᱟᱹᱴᱤᱡ ᱩᱛᱟᱹᱨ ᱦᱟᱹᱠᱩ ᱫᱚ ᱰᱟᱹᱲᱠᱟᱹ ᱦᱟᱹᱠᱩ, ᱟᱨ ᱞᱟᱹᱴᱩ ᱩᱛᱟᱹᱨ ᱠᱚᱫᱚ ᱚᱠᱚᱭ ᱫᱚ ᱥᱟᱨᱠ ᱵᱚᱱ ᱢᱮᱛᱟ ᱠᱚ, ᱦᱳᱭᱮᱞ ᱥᱟᱨᱠ᱾ ᱢᱮᱱᱠᱷᱟᱱ ᱥᱟᱱᱛᱟᱞᱤ ᱛᱮ ᱟᱵᱚᱣᱟᱜ ᱦᱚᱲ ᱵᱷᱟᱥᱟ ᱛᱮ ᱪᱤᱞᱤ ᱠᱚ ᱢᱮᱛᱟ ᱠᱚᱣᱟ, ᱚᱱᱟ ᱫᱚ ᱛᱷᱚᱨ ᱵᱟᱹᱧ ᱵᱟᱰᱟᱭ ᱫᱟᱲᱮ ᱠᱮᱭᱟ᱾ ᱢᱮᱱᱠᱷᱟᱱ ᱠᱩᱥᱤᱧ ᱟᱹᱭᱠᱟᱹᱣ ᱠᱮᱫᱟ᱾